ᱵᱮᱴᱟ ᱴᱚᱭᱟ, ᱚᱠᱟᱭᱮᱱᱟᱢ ᱭᱟ? ᱟᱨᱮ ᱵᱟ, ᱵᱟᱱᱫᱟ ᱦᱤᱡᱩᱜ ᱠᱟᱱᱟᱭ, ᱵᱟᱱᱫᱟ, ᱤᱧ ᱢᱮᱭᱟ, ᱜᱚᱡᱮ ᱢᱮᱭᱟ, ᱛᱟᱭᱱᱚᱢ ᱥᱮᱫ ᱭᱟ, ᱜᱩᱞᱩᱵᱮᱞ, ᱥᱠᱟᱭᱞᱟᱨ ᱛᱮ ᱚᱲᱟᱡ ᱛᱟᱭ ᱢᱮ, ᱜᱩᱞᱩᱵᱮᱞ, ᱜᱩᱞᱩᱵᱮᱞ, ᱵᱚᱢ ᱛᱮ ᱪᱟᱯᱟᱜ ᱟᱭ ᱢᱮᱭᱟ, ᱜᱚᱡᱚᱜᱼᱟᱭ᱾ ᱵᱮᱴᱟ ᱴᱚᱭᱟ, ᱪᱮᱫ ᱮᱢ ᱪᱤᱠᱟᱹᱭ ᱫᱟᱭᱟ? ᱤᱥᱠᱩᱞ ᱪᱟᱞᱟᱜ ᱢᱮᱭᱟ? ᱟᱨᱮ ᱵᱷᱟᱭ, ᱨᱤᱵᱷᱟᱭᱤᱵᱷ ᱭᱟ, ᱨᱤᱵᱷᱟᱭᱤᱵᱷ ᱭᱟ, ᱤᱢᱟᱹᱧ ᱢᱮ, ᱨᱤᱵᱷᱟᱭᱤᱵᱷ, ᱛᱟᱭᱱᱚᱢ ᱥᱮᱫ ᱜᱩᱞᱩᱵᱮᱞ ᱟᱨ ᱨᱮᱢ, ᱵᱟᱠᱷᱟᱡ ᱞᱟᱝ ᱜᱚᱡᱚᱜᱼᱟ᱾ ᱪᱮᱫ ᱮᱢ ᱪᱤᱠᱟᱹᱭ ᱫᱟᱭᱟ? ᱣᱟ ᱵᱮᱴᱟ ᱣᱟ, ᱤᱧ ᱫᱩᱧ ᱢᱚᱱᱮᱭᱮᱜᱼᱟ ᱟᱢ ᱫᱚ ᱠᱩᱨᱩᱢᱩᱴᱩ ᱛᱮᱢ ᱯᱟᱲᱦᱟᱜ ᱠᱟᱱᱟ᱾ ᱟᱨ ᱟᱢ ᱢᱟ ᱧᱮᱞᱮᱫ ᱢᱮ, ᱱᱚᱰᱮ ᱯᱷᱨᱤ ᱯᱷᱟᱭᱟᱨ ᱠᱷᱮᱞ ᱛᱮᱢ ᱢᱟᱛᱟᱣ ᱟᱠᱟᱱᱟ᱾ ᱵᱮᱴᱟ ᱴᱚᱭᱟ, ᱫᱩᱭᱟ ᱥᱠᱩᱞ ᱪᱟᱞᱟᱜ ᱢᱮ, ᱡᱚᱛᱚ ᱠᱚ ᱪᱟᱞᱟᱜ ᱠᱟᱱᱟ, ᱥᱮ ᱟᱢ ᱫᱚ ᱯᱷᱨᱤ ᱯᱷᱟᱭᱟᱨ ᱠᱷᱮᱞ ᱛᱮᱜᱮ ᱢᱟᱛᱟᱣ ᱛᱟᱦᱮᱱᱟ? ᱵᱟᱵᱟ, ᱥᱠᱩᱞ? ᱦᱚᱞᱟ ᱢᱟᱸᱫᱷᱮᱨ ᱜᱮᱛᱚ ᱪᱟᱣᱞᱮ ᱠᱚᱧ ᱟᱹᱜᱩ ᱠᱮᱫᱟ, ᱟᱫᱚ ᱪᱮᱫ ᱨᱮᱱᱟᱜ ᱥᱠᱩᱞ? ᱪᱟᱣᱞᱮᱢ ᱟᱹᱜᱩ ᱠᱮᱫᱟ, ᱥᱠᱩᱞ ᱠᱷᱩᱞᱟᱹᱣ ᱠᱟᱱ ᱛᱟᱯᱮᱭᱟ ᱟᱨ ᱟᱢ ᱫᱚ ᱦᱟᱱᱟ ᱱᱤᱭᱟᱹ ᱵᱟᱦᱟᱱᱟᱢ ᱵᱮᱱᱟᱣᱮᱫ ᱜᱮᱭᱟ᱾ ᱡᱚᱛᱚ ᱦᱚᱲ ᱠᱚ ᱪᱟᱞᱟᱜ ᱠᱟᱱᱟ, ᱪᱟᱞᱟᱜ ᱢᱮ ᱟᱢ ᱦᱚᱸ ᱫᱩ᱾ ᱥᱠᱩᱞ? ᱥᱠᱩᱞ ᱟᱵᱟᱨ ᱪᱮᱫ ᱞᱟᱹᱜᱤᱫ ᱠᱚ ᱠᱷᱩᱞᱟᱹᱣ ᱮᱫᱟ? ᱚᱱᱞᱟᱭᱤᱱ ᱠᱞᱟᱥ ᱜᱮᱛᱚ ᱵᱷᱟᱹᱜᱤ ᱛᱟᱦᱮᱸ ᱠᱟᱱᱟ᱾ ᱚᱱᱞᱟᱭᱤᱱ ᱠᱞᱟᱥ ᱢᱮᱱᱛᱮ ᱢᱳᱵᱟᱭᱤᱞ ᱤᱧ ᱦᱟᱛᱟᱣᱮᱫ ᱛᱟᱦᱮᱱᱟ ᱟᱨ ᱯᱷᱨᱤ ᱯᱷᱟᱭᱟᱨ ᱤᱧ ᱮᱱᱮᱡ ᱠᱟᱱ ᱛᱟᱦᱮᱱᱟ, ᱚᱱᱟ ᱦᱚᱸ ᱵᱚᱱᱫᱚᱜ ᱛᱤᱧᱟᱹ᱾ ᱟᱨᱮ ᱭᱟᱨ, ᱟᱹᱰᱤ ᱫᱤᱱ ᱯᱚᱨ ᱥᱠᱩᱞᱤᱧ ᱪᱟᱞᱟᱜ ᱠᱟᱱᱟ, ᱨᱳᱞ ᱱᱟᱢᱵᱟᱨ ᱠᱚᱦᱚᱸᱧ ᱦᱤᱲᱤᱧ ᱪᱟᱵᱟᱣ ᱠᱟᱫᱟ, ᱫᱤᱥᱟᱹ ᱜᱮ ᱵᱟᱝ ᱦᱮᱡ ᱤᱧ ᱠᱟᱱᱟ᱾ ᱪᱟᱞᱟᱣ ᱞᱮᱱ ᱜᱤᱧ, ᱡᱟ ᱦᱩᱭᱩᱜᱼᱟ ᱦᱩᱭᱩᱜᱼᱟ, ᱪᱟᱞᱟᱣ ᱢᱟᱛᱚ ᱦᱩᱭᱩᱜ ᱜᱮᱭᱟ᱾ Good morning, sir. ᱦᱮᱸ, ᱜᱩᱰ ᱢᱚᱨᱱᱤᱝ, ᱜᱩᱰ ᱢᱚᱨᱱᱤᱝ᱾ ᱫᱩᱲᱩᱵ ᱯᱮ ᱜᱤᱫᱽᱨᱟᱹ ᱠᱚ᱾ Roll number 1. Yes, sir. Roll number 2. Yes, sir. Roll number 3. ᱤᱥ, ᱤᱧᱟᱹᱜ ᱛᱤᱱᱟᱹᱜ ᱨᱳᱞ ᱱᱟᱢᱵᱟᱨ ᱛᱟᱦᱮᱸ ᱠᱟᱱᱟ, ᱦᱤᱲᱤᱧ ᱠᱮᱫ ᱫᱚ᱾ Roll number 3. ᱤᱥ, ᱤᱧᱟᱹᱜ ᱛᱤᱱᱟᱹᱜ ᱨᱳᱞ ᱱᱟᱢᱵᱟᱨ ᱠᱟᱱᱟ, ᱫᱤᱥᱟᱹ ᱜᱮ ᱵᱟᱹᱧ ᱫᱤᱥᱟᱹᱭᱮᱫ ᱫᱚ᱾ ᱨᱳᱞ ᱱᱟᱢᱵᱟᱨ 3, ᱴᱚᱭᱟ ᱢᱟᱨᱟᱱᱰᱤ᱾ Yes, sir, yes, sir. Roll number 4, ᱥᱚᱦᱟᱜᱤ ᱴᱩᱰᱩ᱾ Yes, sir. ᱪᱮᱫ ᱵᱮᱯᱟᱨ? ᱥᱠᱩᱞ ᱨᱮᱭᱟᱜ ᱱᱤᱭᱚᱢ ᱠᱟᱹᱱᱩᱱ ᱫᱚ ᱡᱚᱛᱚ ᱯᱮ ᱦᱤᱲᱤᱧ ᱪᱟᱵᱟ ᱠᱮᱫᱟ? ᱥᱚᱦᱟᱜᱤ, ᱩᱱᱤ ᱫᱚ ᱚᱠᱚᱭ? ᱟᱢ ᱵᱚᱭᱦᱟᱢ ᱟᱹᱜᱩ ᱛᱚᱨᱟᱣ ᱠᱟᱫᱮᱭᱟ ᱥᱠᱩᱞ ᱨᱮ? ᱱᱚᱣᱟ ᱫᱚ ᱪᱮᱫ? ᱢᱟᱢᱟ ᱚᱲᱟᱜ ᱮᱢ ᱧᱟᱢ ᱠᱟᱫᱟ? ᱵᱟᱝ ᱥᱟᱨ, ᱩᱱᱤ ᱫᱚ ᱟᱡ ᱵᱚᱭᱦᱟ ᱫᱚᱭ ᱵᱟᱝ ᱠᱟᱱᱟ, ᱟᱡ ᱨᱮᱱ ᱜᱤᱫᱽᱨᱟᱹ ᱠᱟᱱᱟᱭ᱾ ᱦᱮᱸ? ᱥᱮ ᱪᱮᱫ ᱮᱢ ᱞᱟᱹᱭᱫᱟ ᱱᱚᱣᱟ ᱫᱚ? ᱦᱮᱸ ᱥᱟᱨ, ᱥᱚᱦᱟᱜᱤ ᱢᱚᱛᱚᱡ ᱫᱚ ᱵᱟᱝ, ᱠᱟᱱᱛᱚ, ᱥᱚᱥᱟᱱᱛᱚ, ᱥᱚᱧᱡᱚᱭ ᱡᱚᱛᱚ ᱠᱚ ᱵᱟᱯᱞᱟᱣ ᱠᱟᱱᱟ ᱱᱚᱣᱟ ᱞᱚᱠᱰᱟᱣᱩᱱ ᱨᱮ᱾ ᱦᱮᱸ? ᱤᱱᱟᱹᱜ ᱜᱮ ᱞᱟᱹᱭᱟᱹᱧ ᱯᱮ, ᱟᱨ ᱵᱟᱠᱷᱟᱱ ᱤᱧᱟᱹᱜ ᱵᱚᱦᱚᱜ ᱜᱷᱩᱨᱩᱜ ᱛᱤᱧᱟᱹ᱾ ᱟᱪᱪᱷᱟ ᱜᱤᱫᱽᱨᱟᱹ ᱠᱚ, ᱞᱟᱹᱭ ᱯᱮ, ᱱᱚᱣᱟ ᱪᱷᱩᱴᱤ ᱨᱮ ᱪᱮᱫ ᱡᱤᱱᱤᱥ ᱵᱮᱥᱤ ᱯᱮ ᱫᱤᱥᱟᱹᱭᱮᱫ ᱛᱟᱦᱮᱱᱟ? ᱚᱠᱟ ᱡᱤᱱᱤᱥ ᱵᱮᱥᱤ ᱯᱮ ᱢᱤᱥ ᱠᱟᱫᱟ? ᱥᱟᱨ, ᱤᱧ ᱫᱚ ᱤᱧ ᱨᱮᱱ ᱜᱟᱨᱞᱯᱷᱨᱮᱱᱰ ᱟᱹᱰᱤ ᱜᱤᱧ ᱫᱤᱥᱟᱹᱭ ᱠᱟᱱ ᱛᱟᱦᱮᱱᱟ᱾ ᱥᱟᱨ, ᱤᱧ ᱫᱚ ᱥᱠᱩᱞ ᱨᱮᱭᱟᱜ ᱵᱚᱞ ᱠᱷᱮᱞ ᱟᱹᱰᱤ ᱜᱤᱧ ᱫᱤᱥᱟᱹᱭᱮᱫ ᱛᱟᱦᱮᱱᱟ ᱥᱟᱨ᱾ ᱥᱟᱨ, ᱤᱧ ᱫᱚ ᱥᱩᱠᱨᱤ ᱜᱩᱯᱤ ᱟᱹᱰᱤ ᱜᱤᱧ ᱢᱤᱥ ᱮᱫᱟ᱾ ᱥᱟᱨ, ᱤᱧ ᱫᱚ ᱚᱲᱟᱜ ᱨᱮᱭᱟᱜ ᱫᱟᱠᱟ ᱤᱥᱤᱱ ᱟᱹᱰᱤᱧ ᱢᱤᱥ ᱮᱫᱟ᱾ ᱤᱧ ᱪᱮᱫ ᱤᱧ ᱠᱩᱞᱤᱭᱮᱫ ᱯᱮᱭᱟ ᱟᱨ ᱟᱯᱮ ᱪᱮᱫ ᱯᱮ ᱞᱟᱹᱭᱟᱹᱧ ᱠᱟᱱᱟ? ᱚᱠᱚᱭ ᱦᱚᱸ ᱠᱤ ᱱᱚᱣᱟ ᱥᱠᱩᱞ ᱯᱮ ᱢᱤᱥ ᱠᱟᱫᱟ? ᱱᱚᱣᱟ ᱠᱞᱟᱥ ᱯᱮ ᱢᱤᱥ ᱠᱟᱫᱟ? ᱡᱟᱦᱟᱸᱭ ᱠᱤ ᱤᱧ ᱯᱮ ᱫᱤᱥᱟᱹᱧ ᱠᱟᱱ ᱛᱟᱦᱮᱱᱟ? ᱡᱚᱛᱚ ᱠᱮ ᱡᱚᱛᱚ ᱟᱯᱮ ᱫᱚ ᱞᱚᱦᱚᱫ ᱛᱩᱭᱩ ᱠᱟᱱᱟ ᱯᱮ᱾ ᱯᱟᱲᱦᱟᱜ ᱢᱟᱛᱚ ᱚᱠᱚᱭ ᱦᱚᱸ ᱵᱟᱝ ᱯᱮ ᱫᱤᱥᱟᱹᱭᱮᱫᱟ ᱟᱨ ᱦᱟᱱᱟ ᱱᱤᱭᱟᱹ ᱯᱮ ᱞᱟᱹᱭᱮᱫᱟ᱾ ᱥᱩᱠᱨᱤ ᱜᱩᱯᱤ ᱟᱨ ᱰᱟᱝᱨᱤ ᱜᱩᱯᱤ ᱛᱮᱜᱮ ᱚᱞᱚᱜ ᱯᱟᱲᱦᱟᱣ ᱢᱟᱛᱚ ᱯᱮ ᱪᱟᱵᱟ ᱠᱮᱫᱟ ᱟᱨ ᱟᱹᱣᱨᱤ ᱩᱢᱮᱨ ᱨᱮᱜᱮ ᱵᱟᱯᱞᱟ ᱜᱮᱯᱮ ᱞᱟᱦᱟ ᱠᱮᱫᱟ᱾ ᱞᱚᱠᱰᱟᱣᱩᱱ ᱛᱟᱭᱚᱢ ᱥᱠᱩᱞ ᱠᱷᱩᱞᱟᱹᱣ ᱢᱟᱛᱚ ᱠᱷᱩᱞᱟᱹᱣ ᱮᱱᱟ, ᱢᱮᱱᱠᱷᱟᱱ ᱜᱤᱫᱽᱨᱟᱹ ᱠᱚᱫᱚ ᱥᱟᱱᱟᱢ ᱠᱚ ᱯᱟᱞᱴᱟᱣ ᱪᱟᱵᱟᱭᱮᱱᱟ᱾ ᱠᱞᱟᱥ ᱨᱮᱭᱟᱜ ᱜᱷᱚᱱᱴᱟ ᱦᱚᱸ ᱧᱩᱨ ᱮᱱᱟ᱾ ᱦᱟᱯᱮ ᱦᱟᱸᱜ, ᱟᱯᱮ ᱫᱚ ᱱᱮᱠᱥᱴ ᱠᱞᱟᱥ ᱨᱮ ᱪᱟᱰᱨᱟ ᱢᱟᱥᱴᱟᱨᱤᱧ ᱠᱩᱞ ᱠᱟᱭ ᱠᱟᱱᱟ᱾ ᱱᱚᱝᱠᱟᱭ ᱵᱩᱡᱷᱟᱹᱣ ᱯᱮᱭᱟ, ᱱᱚᱝᱠᱟᱭ ᱵᱩᱡᱷᱟᱹᱣ ᱯᱮᱭᱟ, ᱟᱫᱚ ᱛᱤᱥ ᱦᱚᱸ ᱵᱟᱝ ᱯᱮ ᱦᱤᱲᱤᱧ ᱠᱮᱭᱟ᱾